ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱛᱟᱵᱚᱱ ᱱᱚᱜᱼᱚᱭ ᱯᱩᱨᱟᱹ ᱥᱟᱡᱟᱣ ᱥᱟᱯᱲᱟᱣ ᱠᱟᱛᱮᱱ ᱵᱷᱤᱰᱤᱭᱳ ᱮᱛᱚᱦᱚᱵ ᱦᱩᱭᱩᱜ ᱠᱟᱱᱟ᱾ ᱟᱨ ᱱᱚᱛᱮ ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ, ᱟᱹᱰᱤ ᱵᱷᱤᱱᱟᱹ ᱜᱮ ᱵᱩᱡᱷᱟᱹᱜ ᱠᱟᱱᱟ ᱱᱟᱦᱟᱜ᱾ ᱟᱨ ᱚᱸᱰᱮ ᱠᱷᱚᱱᱟᱜ ᱢᱟᱭᱤᱠ ᱯᱩᱨᱟᱹ ᱥᱟᱰᱮ ᱠᱟᱱᱟ ᱥᱮ, ᱩᱱᱟᱹᱜ ᱟᱸᱡᱚᱢᱚᱜ ᱠᱟᱱᱟ ᱪᱮ ᱱᱟᱦᱟᱜ ᱵᱟᱝᱟ ᱨᱚᱲ ᱠᱚ ᱛᱟᱵᱚᱱ᱾ ᱛᱚ ᱢᱟᱲᱟᱝ ᱟᱜ ᱵᱷᱤᱰᱤᱭᱳ ᱠᱚᱨᱮ ᱦᱚᱸᱧ ᱞᱟᱹᱭ ᱟᱠᱟᱫ ᱵᱚᱱ ᱜᱮᱭᱟ, ᱡᱟᱱᱟᱢ ᱚᱲᱟᱜ ᱠᱚ ᱞᱟᱹᱭ ᱟᱠᱟᱫᱼᱟ, ᱢᱟᱨᱟᱝ ᱫᱚᱥᱚᱱ ᱨᱮ ᱱᱮᱣᱛᱟ ᱟᱠᱟᱫ ᱵᱚᱱᱟ ᱠᱚ᱾ ᱛᱚ ᱚᱸᱰᱮ ᱜᱮ ᱱᱟᱦᱟᱜ ᱥᱮᱴᱮᱨ ᱦᱩᱭ ᱟᱠᱟᱱᱟ᱾ ᱟᱨ ᱱᱤᱛᱚᱝ ᱜᱮ ᱱᱚᱜᱼᱚᱭ ᱥᱮᱴᱮᱨ ᱠᱟᱛᱮᱱ ᱡᱚᱦᱟᱨ ᱵᱟᱲᱟ ᱟᱫ ᱞᱮᱭᱟ ᱠᱚ, ᱟᱫᱚ ᱟᱹᱨᱩᱵ ᱵᱟᱲᱟ ᱦᱩᱭᱮᱱᱟ᱾ ᱟᱨ ᱟᱹᱰᱤ ᱡᱳᱨ ᱨᱟᱵᱟᱝ ᱠᱟᱱᱟ᱾ ᱛᱚ ᱯᱮᱲᱟ ᱠᱚᱫᱚ ᱟᱹᱣᱨᱤ ᱠᱚ ᱥᱮᱴᱮᱨᱚᱜᱼᱟ, ᱟᱞᱮ ᱜᱮᱞᱮ ᱢᱟᱲᱟᱝ ᱜᱚᱫ ᱟᱠᱟᱱᱟ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ ᱟᱨ ᱧᱮᱞ ᱦᱚᱪᱚᱭᱮᱫ ᱵᱚᱱᱟᱹᱧ ᱱᱟᱦᱟᱜ ᱪᱮᱫ ᱞᱮᱠᱟ ᱠᱚ ᱥᱟᱡᱟᱣ ᱟᱠᱟᱜᱼᱟ, ᱥᱟᱡᱟᱣ ᱠᱚᱧ ᱧᱮᱞ ᱦᱚᱪᱚ ᱵᱚᱱᱟ᱾ ᱱᱤᱛᱚᱝ ᱫᱚ ᱯᱩᱨᱟᱹ ᱱᱚᱜᱼᱚᱭ ᱯᱮᱲᱟ ᱠᱚ ᱥᱟᱹᱨᱫᱤ ᱠᱚ ᱦᱤᱡᱩᱜ ᱠᱟᱱᱟ᱾ ᱟᱨ ᱠᱩᱞᱦᱤ ᱠᱚ ᱱᱚᱜᱼᱚ ᱱᱚᱝᱠᱟ ᱛᱟᱵᱚᱱ ᱠᱚ ᱥᱟᱡᱟᱣ ᱟᱠᱟᱜᱼᱟ᱾ ᱟᱨ ᱱᱚᱛᱮ ᱫᱚ ᱱᱚᱜᱼᱚᱭ ᱯᱚᱛᱟᱣ ᱦᱚᱸᱠᱚ ᱪᱟᱹᱞᱩ ᱟᱠᱟᱫ ᱜᱮᱭᱟ, ᱟᱹᱣᱨᱤ ᱠᱚ ᱪᱟᱵᱟᱭᱟ᱾ ᱛᱚ ᱯᱮᱲᱟ ᱦᱚᱸᱠᱚ ᱦᱤᱡᱩᱜ ᱠᱟᱱᱟ ᱟᱨ ᱯᱚᱛᱟᱣ ᱦᱚᱸ ᱪᱟᱹᱞᱩ ᱟᱠᱟᱱ ᱜᱮᱭᱟ᱾ ᱟᱨ ᱦᱟᱱᱛᱮ ᱫᱚ ᱚᱱᱮ ᱢᱩᱪᱟᱹᱫ ᱩᱛᱟᱹᱨ ᱠᱩᱞᱦᱤ, ᱟᱨ ᱟᱵᱚ ᱫᱚ ᱱᱟᱦᱟᱜ ᱱᱚᱛᱮ ᱞᱟᱛᱟᱨ ᱴᱚᱞᱟ, ᱱᱚᱰᱮ ᱟᱵᱚ ᱚᱲᱟᱜ ᱜᱮ ᱱᱚᱛᱮ ᱢᱩᱪᱟᱹᱫᱼᱟ᱾ ᱜᱚᱴᱟ ᱜᱮ ᱟᱹᱰᱤ ᱱᱟᱯᱟᱭ ᱱᱟᱯᱟᱭ ᱠᱚ ᱯᱚᱛᱟᱣ ᱟᱠᱟᱜᱼᱟ᱾ ᱟᱨ ᱱᱚᱛᱮ ᱪᱮᱛᱟᱱ ᱥᱮᱫ ᱱᱟᱦᱟᱜ ᱤᱧ ᱧᱮᱞ ᱦᱚᱪᱚ ᱵᱚᱱᱟ᱾ ᱛᱚ ᱱᱤᱛᱚᱝ ᱢᱟ ᱱᱟᱦᱟᱜ ᱵᱟᱵᱚᱱ ᱪᱟᱞᱟᱜ ᱠᱟᱱᱟ, ᱛᱚ ᱛᱤᱨᱮ ᱱᱟᱦᱟᱜ ᱪᱟᱞᱟᱜ ᱟᱵᱚᱱ ᱧᱮᱞ ᱦᱚᱪᱚ ᱵᱚᱱᱟᱹᱧ᱾ ᱛᱚ ᱱᱚᱝᱠᱟ ᱜᱮ ᱛᱟᱵᱚᱱ ᱡᱚᱲᱟᱣ ᱠᱟᱛᱮᱱ ᱛᱟᱦᱮᱱ ᱯᱮ᱾ ᱟᱨ ᱱᱚᱛᱮ ᱢᱟ ᱟᱵᱚ ᱪᱷᱤᱴᱤᱭᱟᱹ ᱫᱷᱟᱨᱟ ᱨᱮ ᱥᱮ, ᱚᱱᱟᱛᱮ ᱦᱳᱭ, ᱪᱷᱤᱴᱤᱭᱟᱹ ᱪᱷᱤᱴᱤᱭᱟᱹ ᱜᱮ ᱵᱩᱡᱷᱟᱹᱜ ᱠᱟᱱᱟ᱾ ᱟᱨ ᱚᱱᱟ ᱛᱮ ᱚᱱᱟ ᱵᱟᱲᱜᱮ ᱨᱮᱵᱚᱱ ᱧᱮᱞ ᱫᱟᱲᱮᱭᱟᱜ ᱠᱟᱱ ᱜᱮ, ᱚᱱᱟ ᱫᱚ ᱠᱚᱢᱲᱟ ᱪᱮᱫ ᱞᱮᱠᱟ ᱵᱤᱞᱤ ᱟᱠᱟᱱᱟ ᱛᱟᱨᱟᱝ᱾ ᱟᱨ ᱟᱵᱚ ᱚᱲᱟᱜ ᱫᱚ ᱱᱟᱦᱟᱜ ᱱᱚᱜᱼᱚᱭ ᱛᱟᱨᱟᱝ ᱱᱚᱰᱮ᱾ ᱛᱚ ᱱᱚᱰᱮ ᱦᱚᱸ ᱟᱵᱚ ᱚᱲᱟᱜ ᱨᱮᱦᱚᱸ ᱯᱮᱲᱟ ᱠᱚᱫᱚ ᱟᱹᱣᱨᱤ ᱠᱚ ᱥᱮᱴᱮᱨᱚᱜᱼᱟ᱾ ᱛᱚ ᱟᱵᱚ ᱜᱮ ᱱᱟᱦᱟᱜ ᱢᱟᱲᱟᱝ ᱟᱠᱟᱱᱟ ᱵᱚᱱ, ᱡᱟᱱᱟᱢ ᱚᱲᱟᱜ ᱠᱟᱛᱷᱟ, ᱛᱚ ᱚᱱᱟ ᱠᱷᱟᱹᱛᱤᱨ ᱱᱟᱦᱟᱜ ᱢᱟᱲᱟᱝ ᱨᱮ ᱥᱮᱴᱮᱨ ᱦᱩᱭ ᱟᱠᱟᱱᱟ᱾ ᱥᱟᱱ ᱥᱩᱱ ᱜᱮ ᱵᱩᱡᱷᱟᱹᱜ ᱠᱟᱱᱟ᱾ ᱱᱚᱛᱮ ᱫᱚ ᱯᱩᱨᱟᱹ ᱜᱟᱡᱟᱲ ᱜᱮᱭᱟ ᱟᱨ ᱯᱩᱴᱩᱥ ᱞᱟᱴᱟ ᱠᱚ, ᱯᱟᱭᱟ ᱞᱟᱴᱟ ᱠᱚ᱾ ᱛᱚ ᱟᱵᱚ ᱢᱟ ᱞᱟᱹᱭ ᱟᱠᱟᱫ ᱵᱚᱱ ᱜᱤᱭᱟᱹᱧ, ᱟᱞᱮ ᱡᱟᱱᱟᱢ ᱫᱤᱥᱚᱢ ᱫᱚ ᱯᱩᱨᱟᱹ ᱵᱩᱨᱩ ᱫᱤᱥᱚᱢ ᱠᱟᱱᱟ, ᱵᱤᱨ ᱜᱮ ᱜᱚᱴᱟ᱾ ᱱᱚᱛᱮ ᱫᱚ ᱵᱟᱭ ᱵᱤᱨᱟ, ᱛᱚ ᱯᱩᱨᱟᱹ ᱜᱟᱡᱟᱲ ᱜᱮᱭᱟ᱾ ᱱᱚᱛᱮ, ᱟᱨ ᱱᱚᱰᱮ ᱫᱚ ᱢᱩᱪᱟᱹᱫ ᱩᱛᱟᱹᱨ᱾ ᱱᱚᱛᱮ ᱨᱮ ᱵᱤᱴᱤ ᱢᱮᱱᱟᱭᱟ᱾ ᱡᱚᱦᱟᱨ ᱜᱮ ᱡᱚᱛᱚ ᱠᱚ᱾ ᱵᱚᱠᱚᱧ ᱠᱩᱲᱤ ᱛᱤᱧ ᱵᱟ᱾ ᱛᱤᱨᱮ ᱥᱮᱴᱮᱨ ᱟᱠᱟᱱᱟ ᱞᱟᱹᱭ ᱧᱚᱜ ᱢᱮ᱾ ᱥᱮᱛᱟᱜ ᱨᱮ᱾ ᱯᱩᱨᱟᱹ ᱥᱮᱛᱟᱜ? ᱴᱨᱮᱱ ᱛᱮ᱾ ᱴᱨᱮᱱ ᱛᱮ? ᱦᱳᱭ᱾ ᱴᱟᱴᱟ ᱠᱷᱚᱱᱟᱜ ᱜᱮ? ᱦᱳᱭ᱾ ᱟᱪᱪᱷᱟ᱾ ᱟᱨ ᱫᱤᱫᱤ ᱛᱟᱠᱚ ᱫᱚ? ᱢᱮᱱᱟᱜ ᱠᱚᱣᱟ ᱚᱲᱟᱜ ᱵᱷᱤᱛᱤᱨ ᱨᱮ᱾ ᱛᱮᱧᱟᱝ ᱛᱟᱠᱚ ᱱᱤᱛᱚᱝ ᱮᱱᱟᱝ ᱠᱚ ᱦᱤᱡᱩᱜ ᱠᱟᱱᱟ ᱱᱩᱠᱩ ᱥᱩᱨ ᱦᱚᱲ ᱨᱮᱦᱚᱸ᱾ ᱫᱮᱞᱟ ᱵᱚᱱ, ᱢᱟᱲᱟᱝ ᱯᱮ᱾ ᱢᱟᱨᱟᱝ ᱦᱚᱲ ᱜᱮ, ᱦᱮᱸ? ᱱᱚᱰᱮ ᱢᱟᱲᱟᱝ ᱯᱮ ᱫᱮᱞᱟ᱾ ᱦᱮᱸ, ᱦᱟᱸᱰᱮ ᱢᱟᱲᱟᱝ᱾ ᱦᱮᱸ, ᱦᱟᱱᱛᱮ ᱠᱷᱚᱱᱟᱜ ᱵᱚᱱ ᱨᱩᱣᱟᱹᱲ᱾ ᱱᱚᱰᱮ ᱵᱚᱱ ᱥᱟᱢᱱᱟ ᱴᱷᱤᱠ ᱟᱠᱟᱱ ᱫᱚ, ᱫᱮᱞᱟ᱾ ᱱᱚᱰᱮ ᱠᱷᱚᱱᱟᱜ ᱦᱟᱸᱰᱮ ᱵᱚᱱ ᱪᱟᱞᱟᱜᱼᱟ, ᱫᱮᱞᱟ, ᱫᱮᱞᱟ᱾ ᱫᱮᱞᱟ ᱢᱟᱲᱟᱝ ᱵᱤᱱ᱾ ᱱᱤᱛᱚᱝ ᱫᱚ ᱱᱚᱰᱮ ᱛᱟᱞᱟᱵᱟ ᱛᱟᱠᱚ ᱚᱲᱟᱜ ᱞᱮ, ᱱᱚᱰᱮ ᱦᱚᱸ ᱞᱟᱹᱭ ᱟᱠᱟᱫ ᱠᱚ᱾ ᱛᱚ ᱯᱮ ᱵᱟᱥᱟ, ᱱᱚᱰᱮ ᱫᱚ ᱛᱟᱞᱟᱵᱟ ᱛᱟᱠᱚ ᱚᱲᱟᱜ, ᱵᱟᱵᱟ ᱛᱟᱠᱚᱭᱤᱡ ᱛᱟᱞᱟᱵᱟ᱾ ᱛᱚ ᱡᱚᱛᱚ ᱦᱚᱲ ᱟᱵᱚ ᱦᱚᱸ ᱛᱟᱞᱟᱵᱟ ᱜᱮ᱾ ᱛᱚ ᱱᱚᱰᱮ ᱪᱟᱞᱟᱜ ᱠᱟᱱᱟᱞᱮ ᱱᱤᱛᱚᱝ ᱫᱚ᱾ ᱪᱮᱞᱮ ᱦᱚᱯᱚᱱ ᱟᱭᱳ? ᱡᱟᱦᱮᱨ ᱰᱟᱝᱨᱤ ᱠᱚ ᱫᱚᱥᱚᱱ ᱠᱚᱯᱮ ᱥᱮᱴᱮᱨ ᱠᱮᱫ ᱫᱚ ᱯᱚᱛᱟᱣ ᱢᱟ᱾ ᱪᱮᱞᱮ ᱡᱮ ᱫᱩᱲᱩᱵ ᱮᱱᱟ ᱵᱤᱱ ᱱᱚᱛᱮ? ᱦᱮᱸ? ᱵᱟᱝ ᱜᱮ, ᱠᱮᱢᱨᱟ ᱫᱚ ᱵᱟᱝ ᱜᱮ᱾ ᱡᱷᱤ ᱫᱚ ᱱᱚᱛᱮ ᱨᱮ ᱫᱩᱲᱩᱵ ᱟᱠᱟᱱᱟ ᱵᱟᱝ ᱡᱷᱤ? ᱞᱟᱸᱜᱟ ᱜᱮ ᱵᱟᱝ? ᱡᱳᱨᱥᱳᱨ, ᱡᱳᱨᱥᱳᱨ ᱯᱮ ᱠᱟᱹᱢᱤ ᱠᱮᱫ ᱫᱚ, ᱡᱮᱨᱮᱲ ᱯᱚᱛᱟᱣ ᱠᱚ᱾ ᱟᱹᱨᱩᱵ ᱥᱟᱶᱛᱮ ᱱᱚᱜᱼᱚᱭ ᱡᱚᱢ ᱠᱚᱠᱚ ᱚᱰᱚᱠ ᱠᱮᱜᱼᱟ ᱛᱷᱟᱹᱨᱤ ᱨᱮ ᱵᱟ᱾ ᱧᱩᱛ ᱧᱩᱛ ᱤᱫᱤᱭᱮᱱ ᱫᱚ, ᱦᱚᱲ ᱵᱟᱠᱚ ᱧᱮᱞ ᱴᱷᱤᱠᱟᱹᱜ ᱠᱟᱱᱟ᱾ ᱥᱮ ᱱᱟᱦᱟᱜ ᱨᱮᱭᱟᱲ ᱨᱮ ᱠᱟᱴᱠᱚᱢ ᱠᱚ ᱚᱰᱚᱠ ᱮᱱᱟ᱾ ᱦᱚᱸ ᱫᱟᱹᱭ, ᱪᱮᱫ ᱦᱚᱸ ᱡᱟᱹᱯᱩᱫ ᱠᱚᱦᱚᱸ ᱵᱟᱝ ᱯᱟᱨᱚᱢ ᱮᱱᱟ, ᱩᱱ ᱡᱚᱦᱚᱜ ᱵᱟᱠᱚ ᱚᱰᱚᱠ ᱞᱮᱱᱟ, ᱱᱤᱛᱚᱝ ᱠᱚ ᱚᱰᱚᱠᱚᱜ ᱠᱟᱱᱟ᱾ ᱛᱤᱨᱩᱵ ᱮᱱ ᱫᱚ ᱴᱤ᱾ ᱤᱱᱠᱟᱹ ᱫᱷᱟᱨᱟ ᱫᱚ ᱵᱟᱝ ᱪᱟᱞᱟᱜᱼᱟ᱾ ᱨᱟᱵᱟᱝ ᱨᱮ ᱠᱟᱴᱠᱚᱢ ᱱᱩᱭ᱾ ᱟᱹᱰᱤ ᱦᱟᱲᱟᱢ ᱠᱟᱴᱠᱚᱢ ᱜᱮ ᱫᱚ ᱵᱟᱪᱚ ᱴᱤ᱾ ᱦᱳᱭ᱾ ᱢᱟ, ᱵᱟᱢ᱾ ᱚᱱᱠᱟ ᱜᱮ ᱦᱤᱥᱟᱹᱵ ᱠᱟᱱ ᱠᱟᱱᱟ᱾ ᱮᱱᱟᱝ ᱨᱤᱧ ᱮᱢᱟᱫ ᱢᱮᱭᱟ, ᱟᱨᱦᱚᱸ ᱢᱩᱥᱠᱤᱞ ᱠᱤᱫᱤᱧᱟ, ᱟᱹᱨᱩᱵ ᱦᱚᱸᱧ ᱟᱹᱨᱩᱵ ᱴᱷᱤᱠ ᱞᱮᱱᱟ᱾ ᱛᱚ ᱤᱧ ᱟᱹᱨᱩᱵ ᱠᱟᱢ ᱠᱟᱱᱟ, ᱥᱯᱮᱥᱟᱞ ᱛᱮ᱾ ᱞᱟᱹᱭ ᱟᱹᱵᱤᱱ ᱜᱮ ᱯᱚᱴᱟᱯᱚᱴᱤ ᱵᱤᱱ ᱪᱟᱞᱟᱜ᱾ ᱢᱮᱱᱟᱜᱼᱟ ᱪᱮ ᱵᱟᱝᱟ? ᱟᱹᱰᱤ ᱢᱟᱨᱟᱝ ᱟᱜ ᱰᱟᱴᱚᱢ ᱜᱮ ᱧᱩᱨ ᱮᱱᱟ ᱪᱮᱛᱮ? ᱦᱳᱭ᱾ ᱟᱹᱰᱤ ᱢᱟᱨᱟᱝ᱾ ᱦᱚᱸ, ᱩᱱᱟᱹᱜ ᱢᱟᱨᱟᱝ᱾ ᱛᱟᱞᱟ ᱟᱭᱳ, ᱢᱟ ᱟᱢ ᱢᱤᱫᱴᱤᱡ ᱡᱟᱸᱜᱟ ᱚᱱᱛᱮ ᱨᱮ ᱡᱷᱟᱢᱯᱟᱜ ᱢᱮ ᱛᱚ᱾ ᱩᱱᱤ ᱫᱚ ᱛᱟᱞᱟ ᱟᱭᱳ ᱠᱟᱱᱟᱭ᱾ ᱦᱮᱸ? ᱫᱟᱹᱲᱟ ᱵᱟᱠᱷᱟᱱ ᱫᱚᱱ ᱜᱚᱫ ᱠᱟᱜᱼᱟᱭ᱾ ᱫᱚᱱᱟᱭ? ᱚᱠᱟ ᱥᱮᱫ ᱛᱮ ᱫᱚᱱ ᱜᱚᱫ ᱠᱟᱜᱼᱟᱭ ᱢᱟ᱾ ᱦᱳᱭ, ᱦᱳᱭ᱾ ᱱᱟᱯᱟᱭ ᱩᱭᱦᱟᱹᱨ ᱛᱮ᱾ ᱱᱩᱭ ᱫᱚ ᱟᱢᱤᱡ? ᱦᱳᱭ᱾ ᱮᱭ! ᱪᱟᱵᱟᱭᱮᱱᱟ ᱛᱚ, ᱧᱩᱛᱩᱢ ᱫᱚ ᱵᱟᱹᱱᱩᱜᱼᱟ᱾ ᱧᱮᱞ ᱢᱮᱥᱮ ᱴᱤ, ᱡᱟᱸᱜᱟ ᱧᱩᱨ ᱪᱟᱵᱟᱭᱮᱱᱟ ᱪᱮ ᱵᱟᱝᱟ? ᱦᱟᱲᱟᱢ ᱦᱚᱲᱟᱜ ᱫᱚ ᱧᱩᱨ ᱟᱹᱫᱷᱤ ᱟᱠᱟᱱᱟ᱾ ᱦᱟᱱᱛᱮ, ᱦᱟᱱᱛᱮ, ᱦᱟᱱᱛᱮ ᱟᱨᱦᱚᱸ ᱢᱮᱱᱟᱜ ᱠᱚᱣᱟ᱾ ᱱᱟᱛᱮ ᱟᱨᱦᱚᱸ ᱦᱟᱱᱠᱩ, ᱱᱟᱛᱮ᱾ ᱜᱟᱯᱟ ᱱᱟᱜ ᱧᱟᱢᱟ ᱟᱫᱚ᱾ ᱪᱟᱵᱟᱭᱮᱱᱟ ᱱᱤᱛᱚᱝ ᱫᱚ᱾ ᱮᱢᱟᱢᱟᱹᱧ, ᱦᱮᱸ᱾ ᱮᱢᱟᱢᱟᱹᱧ᱾ ᱟᱹᱰᱤ ᱥᱟᱹᱨᱫᱤ ᱠᱟᱴᱠᱚᱢ ᱠᱚ ᱚᱰᱚᱠ ᱮᱱᱟ ᱱᱚᱣᱟ ᱡᱟᱹᱯᱩᱫ ᱨᱮ᱾ ᱢᱟ ᱵᱩᱰᱤ᱾ ᱮᱭ᱾ ᱢᱟ ᱵᱩᱰᱤ᱾ ᱪᱤᱠᱟᱹᱱᱟ? ᱚᱱᱮ ᱫᱚ᱾ ᱚᱱᱠᱟ ᱜᱮ ᱛᱤᱸᱜᱩ᱾ ᱠᱟᱴᱠᱚᱢ ᱫᱚ ᱵᱟᱝ ᱜᱮ᱾ ᱪᱮᱞᱟ ᱥᱟᱠᱟᱛ, ᱱᱚᱛᱮ ᱫᱚ ᱤᱧ ᱪᱮ, ᱤᱧ ᱵᱷᱟᱜᱽ? ᱦᱮᱸ? ᱰᱟᱺᱜᱩᱣᱟᱹ ᱦᱚᱲ ᱫᱚ ᱪᱮ? ᱰᱟᱺᱜᱩᱣᱟᱹ ᱦᱚᱲ ᱫᱚ ᱡᱟᱶᱟᱭ ᱠᱷᱟᱱ ᱠᱩᱲᱤ ᱜᱮᱠᱚ ᱟᱹᱨᱩᱵ ᱠᱚᱣᱟ᱾ ᱦᱮᱸ? ᱱᱚᱛᱮ ᱫᱚ ᱵᱟᱲᱜᱮ ᱥᱮᱱ ᱡᱚᱢ ᱡᱮᱠᱷᱟ ᱵᱮᱵᱚᱥᱛᱷᱟ ᱟᱠᱟᱱᱟ ᱱᱚᱜᱼᱚ ᱱᱚᱝᱠᱟ᱾ ᱱᱚᱛᱮ ᱨᱮ ᱠᱮᱱᱴᱤᱱ ᱪᱟᱹᱞᱩ ᱟᱠᱟᱱᱟ, ᱠᱟᱠᱟ ᱛᱟᱠᱚ ᱪᱷᱩᱴᱟᱹᱣ ᱟᱠᱟᱱᱟ ᱠᱚ᱾ ᱱᱚᱛᱮ ᱨᱮ, ᱱᱚᱛᱮ ᱨᱮ᱾ ᱦᱮᱸ? ᱚᱱᱟ ᱛᱟᱞᱟ ᱥᱮᱫ ᱨᱮ ᱡᱩᱞ ᱧᱚᱜ ᱟᱠᱚ ᱢᱮ᱾ ᱦᱳᱭ, ᱚᱱᱛᱮ ᱨᱮ, ᱡᱟᱦᱟᱸ ᱥᱮᱫ ᱨᱮᱜᱮ᱾ ᱮ ᱫᱟᱹᱭ᱾ ᱡᱩᱞ ᱧᱚᱜ ᱯᱮ᱾ ᱱᱚᱣᱟ ᱫᱚ ᱠᱟᱠᱟ ᱛᱟᱠᱚ ᱚᱲᱟᱜ ᱠᱟᱱᱟ᱾ ᱟᱨ ᱱᱤᱛᱚᱝ ᱱᱚᱰᱮ ᱞᱮ ᱦᱮᱡ ᱮᱱᱟ᱾ ᱟᱨ ᱱᱚᱛᱮ ᱨᱮ ᱯᱮᱲᱟ ᱦᱚᱲ ᱠᱚᱠᱚ ᱦᱮᱡ ᱟᱠᱟᱱᱟ ᱠᱚ᱾ ᱥᱟᱹᱨᱫᱤ ᱱᱤᱛᱚᱝ ᱫᱚ ᱛᱤᱱᱟᱹᱜ ᱟᱹᱭᱩᱵᱚᱜ ᱠᱟᱱᱟ ᱤᱱᱟᱹᱜ ᱯᱮᱲᱟ᱾ ᱪᱮᱞᱮ ᱡᱮ ᱚᱰᱚᱠᱚᱜ ᱠᱟᱱᱟ, ᱨᱩᱣᱟᱹᱲ ᱠᱟᱱᱟ? ᱦᱳᱭ, ᱨᱩᱣᱟᱹᱲ ᱠᱟᱱᱟᱞᱮ᱾ ᱦᱳᱭ, ᱫᱮᱞᱟ ᱢᱟᱲᱟᱝ ᱦᱟᱛᱟᱲᱚᱜ ᱯᱮ᱾ ᱟᱨ ᱱᱚᱜᱼᱚ ᱱᱚᱝᱠᱟᱛᱮ ᱫᱩᱣᱟᱹᱨ ᱥᱮᱱ ᱛᱮ ᱛᱤᱱᱟᱹᱜ ᱪᱮᱦᱨᱟ ᱵᱮᱱᱟᱣ ᱠᱚ ᱵᱟᱦᱟ, ᱩᱱᱤ ᱠᱟᱠᱟ ᱜᱮ ᱵᱮᱱᱟᱣ ᱠᱟᱜᱼᱟᱭ᱾ ᱦᱚᱸ, ᱱᱚᱣᱟ ᱠᱷᱩᱱᱴᱤ ᱠᱚᱨᱮ᱾ ᱛᱚ ᱚᱠᱚᱭ ᱠᱚ ᱡᱩᱫᱤ ᱛᱟᱵᱚᱱ ᱯᱮ ᱵᱮᱱᱟᱣ ᱦᱚᱪᱚᱭ ᱠᱷᱟᱱ ᱦᱟᱸᱜ ᱠᱚᱱᱴᱟᱠᱴ ᱯᱮ᱾ ᱠᱚᱨᱮ ᱜᱚᱴᱟ ᱵᱮᱱᱟᱣ ᱠᱟᱜᱼᱟᱭ᱾ ᱵᱤᱴᱤ, ᱛᱤᱱ ᱨᱮ ᱯᱮ ᱥᱮᱴᱮᱨ ᱟᱠᱟᱱᱟ? ᱮᱱᱮ ᱛᱤᱱᱟᱹᱜ ᱴᱟ ᱞᱮᱠᱟ? 6ᱴᱟ ᱞᱮᱠᱟ᱾ ᱟᱪᱪᱷᱟ᱾ 5ᱴᱟ ᱢᱮᱱ ᱢᱮ, 6ᱴᱟ ᱞᱮᱠᱟ᱾ ᱱᱚᱛᱮ ᱨᱮ ᱵᱤᱴᱤ ᱛᱟᱠᱚ ᱢᱮᱱᱟᱜ ᱠᱚᱣᱟ, ᱵᱚᱠᱚᱧ ᱠᱩᱲᱤ ᱛᱟᱠᱚ ᱛᱤᱧ᱾ ᱯᱮ ᱦᱚᱲ ᱟᱨᱦᱚᱸ ᱢᱮᱱᱟᱜ ᱠᱚᱣᱟ ᱟᱹᱰᱤ ᱥᱟᱸᱜᱮ᱾ ᱚᱠᱟ ᱥᱮᱫ ᱨᱮ? ᱱᱟᱜᱼᱟ ᱱᱚᱰᱮ ᱢᱤᱫᱴᱤᱡ ᱱᱩᱜᱼᱩᱭ᱾ ᱮ ᱵᱤᱴᱤ, ᱱᱚᱛᱮ ᱠᱚᱭᱚᱜ ᱧᱚᱜ ᱢᱮ᱾ ᱞᱟᱭᱤᱱ ᱨᱮ ᱵᱤᱡᱤ, ᱵᱤᱡᱤ᱾ ᱛᱟᱦᱞᱮ ᱫᱩᱲᱩᱵ ᱟᱠᱟᱱᱟ ᱠᱚ᱾ ᱟᱢ ᱫᱚ ᱱᱤᱛ ᱨᱮ? ᱟᱹᱞᱤᱧ ᱫᱚ ᱴᱟᱴᱟ ᱨᱤᱱ᱾ ᱴᱟᱴᱟ, ᱴᱟᱴᱟ᱾ ᱚᱠᱟ ᱟᱹᱛᱩ ᱫᱤᱥᱚᱢ? ᱫᱤᱥᱚᱢ ᱞᱟᱹᱭ ᱢᱮ᱾ ᱟᱹᱛᱩ ᱫᱤᱥᱚᱢ ᱫᱚ ᱢᱟᱛᱠᱚᱢ ᱴᱚᱞᱟ᱾ ᱢᱟᱛᱠᱚᱢ ᱴᱚᱞᱟ᱾ ᱟᱪᱪᱷᱟ, ᱟᱢ ᱫᱚ? ᱤᱧ ᱫᱚ ᱤᱛᱠᱩᱲ᱾ ᱤᱛᱠᱩᱲ᱾ ᱟᱪᱪᱷᱟ, ᱟᱢ ᱫᱚ? ᱨᱟᱩᱨᱠᱮᱞᱟ᱾ ᱨᱟᱩᱨᱠᱮᱞᱟ᱾ ᱛᱚᱨᱮ ᱫᱩᱲᱩᱵ ᱟᱠᱟᱱᱟ ᱠᱚ᱾ ᱱᱤᱛᱚᱜ ᱦᱚᱯᱚᱱ ᱟᱭᱳ ᱢᱮᱱᱟᱭᱟ᱾ ᱱᱩᱭ ᱛᱟᱨᱟᱝ᱾ ᱟᱨ ᱱᱚᱜᱼᱚᱭ ᱱᱚᱛᱮ ᱨᱮ ᱱᱩᱠᱤᱱ ᱫᱚ ᱱᱤᱛᱚᱝ ᱜᱮᱠᱤᱱ ᱥᱮᱴᱮᱨᱚᱜ ᱠᱟᱱᱟ᱾ ᱟᱹᱵᱤᱱ ᱫᱚ ᱚᱠᱟᱨᱮ? ᱞᱟᱹᱭ ᱧᱚᱜ ᱵᱤᱱ᱾ ᱪᱟᱢᱯᱟᱫᱟ ᱨᱤᱱ ᱠᱟᱱᱟᱞᱤᱧ᱾ ᱪᱟᱢᱯᱟᱫᱟ? ᱱᱩᱭ ᱫᱚ ᱵᱟᱹᱵᱩ ᱠᱟᱱᱟ ᱠᱚ᱾ ᱞᱟᱸᱫᱟᱭᱮᱜᱼᱟᱭ᱾ ᱱᱚᱛᱮ ᱨᱮᱫᱚ ᱛᱟᱵᱚᱱ ᱟᱹᱰᱤ ᱢᱟᱨᱟᱝ ᱦᱚᱲᱮ ᱫᱩᱲᱩᱵ ᱟᱠᱟᱱᱟᱭ᱾ ᱞᱟᱹᱭ ᱧᱚᱜ ᱢᱮ ᱛᱟᱵᱚᱱ᱾ ᱚᱲᱟᱜ ᱞᱟᱹᱭ ᱧᱚᱜ ᱢᱮ᱾ ᱚᱠᱟ ᱨᱤᱱᱤᱡ ᱠᱟᱱᱟᱢ? ᱤᱧ ᱫᱚ ᱟᱹᱛᱩ ᱛᱟᱞᱮ ᱪᱟᱢᱯᱟᱣᱫᱟ᱾ ᱟᱪᱪᱷᱟ᱾ ᱵᱞᱚᱠ ᱛᱟᱞᱮ ᱵᱤᱡᱮᱛᱟᱲᱟ᱾ ᱱᱚᱰᱮ ᱫᱚ ᱛᱤᱧ ᱱᱟᱹᱭᱦᱟᱹᱨ᱾ ᱟᱪᱪᱷᱟ, ᱱᱟᱹᱭᱦᱟᱹᱨ ᱠᱟᱱᱟ ᱛᱚ? ᱡᱤᱞ ᱡᱚᱢᱤᱧ ᱦᱮᱡ ᱟᱠᱟᱱᱟ᱾ ᱡᱤᱞ ᱡᱚᱢᱮᱢ ᱦᱮᱡ ᱟᱠᱟᱱᱟ? ᱦᱳᱭ᱾ ᱟᱪᱪᱷᱟ, ᱴᱷᱤᱠ ᱜᱮᱭᱟ᱾ ᱟᱫᱚ ᱛᱤᱱᱟᱹᱜ ᱠᱷᱟᱞᱟᱜ ᱱᱟᱜ ᱠᱚ ᱤᱢᱟᱹᱧ ᱠᱟᱱᱟ, ᱤᱧ ᱢᱟ ᱢᱟᱨᱟᱝ ᱦᱚᱲ᱾ ᱦᱳᱭ, ᱢᱟᱨᱟᱝ ᱦᱚᱲ ᱫᱚ ᱱᱟᱜ ᱢᱟᱨᱟᱝ ᱠᱷᱟᱞᱟᱜ ᱨᱮᱜᱮ ᱦᱩᱛᱠᱟᱹᱢᱤᱧ ᱯᱟᱲᱟᱜᱼᱟ, ᱫᱚᱨᱠᱟᱨᱚᱜ ᱠᱟᱱᱟ᱾ ᱯᱟᱲᱟᱣ ᱵᱟᱢ, ᱟᱞᱚᱢ ᱪᱤᱱᱛᱟᱹᱭᱟ, ᱟᱨ ᱟᱞᱮ ᱦᱚᱸ ᱥᱟᱨᱮᱡ ᱧᱚᱜ ᱟᱞᱮ ᱢᱮ᱾ ᱦᱳᱭ, ᱚᱸᱰᱮ ᱠᱷᱚᱱ ᱜᱮ ᱱᱟᱜ ᱤᱧ ᱟᱹᱲᱛᱤᱭᱟᱯᱮ ᱫᱚ᱾ ᱚᱸᱰᱮ ᱠᱷᱚᱱᱟᱜ ᱜᱮᱢ ᱟᱹᱲᱛᱤᱭᱟᱞᱮᱭᱟ ᱛᱚ? ᱢᱟ ᱵᱟᱠᱷᱟᱱ ᱢᱟᱨᱟᱝ ᱦᱚᱲ ᱫᱚ ᱟᱢ ᱜᱮ ᱰᱷᱮᱨ ᱫᱷᱟᱨᱟ ᱠᱚ ᱥᱩᱨᱟᱢᱟ, ᱮᱠᱞᱟ ᱛᱮᱜᱮᱢ ᱪᱟᱵᱟ ᱠᱟᱜᱼᱟ᱾ ᱡᱟᱹᱥᱛᱤ ᱫᱚ᱾ ᱡᱚᱢ ᱫᱚ ᱱᱟᱜ ᱠᱚᱢ ᱤᱧ ᱡᱚᱢᱟ᱾ ᱟᱪᱪᱷᱟ, ᱴᱷᱤᱠ ᱜᱮᱭᱟ ᱛᱚᱵᱮ᱾ ᱟᱢ ᱫᱚ ᱠᱩᱢᱟᱹᱝ ᱛᱤᱱᱟᱹᱜ ᱜᱟᱱ ᱵᱷᱟᱜᱽ ᱮᱢ ᱦᱟᱛᱟᱣᱟ? ᱞᱟᱹᱭ ᱢᱮ᱾ ᱤᱧᱟᱹᱜ ᱵᱷᱟᱜᱽ ᱢᱟ ᱚᱜᱟᱹᱬᱛᱤ ᱫᱷᱟᱨᱟ ᱜᱮᱭᱟ, ᱟᱫᱚ ᱦᱤᱥᱟᱹᱵ ᱠᱤᱛᱟᱹᱵ ᱢᱟ ᱵᱟᱹᱧ ᱵᱟᱲᱟᱭ ᱟᱠᱟᱜᱼᱟ᱾ ᱟᱪᱪᱷᱟ, ᱮᱱᱨᱮᱦᱚᱸ ᱛᱟᱞᱟ ᱨᱮᱫᱚ ᱦᱟᱱᱛᱮ ᱠᱷᱚᱱᱟᱜ ᱦᱚᱸ ᱯᱟᱲᱟᱜᱼᱟ, ᱱᱟᱛᱮ ᱪᱮᱛᱟᱱ ᱥᱮᱱ ᱠᱷᱚᱱᱟᱜ ᱦᱚᱸ ᱪᱮᱠᱟᱛᱮ ᱪᱮᱛᱟᱱ ᱥᱮᱱ ᱠᱷᱚᱱᱤᱧ ᱟᱹᱜᱩᱭ ᱠᱷᱟᱱ ᱢᱟ ᱞᱟᱛᱟᱨ ᱥᱮᱫ ᱥᱟᱨᱮᱲᱚᱜ ᱠᱟᱱᱟ, ᱟᱨ ᱞᱟᱛᱟᱨ ᱥᱮᱫ ᱠᱷᱚᱱᱤᱧ ᱤᱫᱤ ᱠᱷᱟᱱ ᱢᱟ ᱪᱮᱛᱟᱱ ᱥᱮᱫ ᱥᱟᱨᱮᱲᱚᱜ ᱠᱟᱱᱟ᱾ ᱦᱳᱭ ᱛᱚ, ᱚᱱᱟ ᱮᱱᱠᱷᱟᱱ ᱱᱤᱛᱚᱜ ᱫᱷᱟᱹᱵᱤᱡ ᱛᱮᱦᱚᱸ ᱵᱟᱹᱧ ᱚᱱᱩᱵᱷᱚᱵᱤ ᱫᱟᱲᱮᱭᱟᱜ ᱠᱟᱱᱟ ᱡᱮ ᱛᱤᱱᱟᱹᱜ ᱡᱩᱲᱩ ᱨᱮ ᱤᱧᱟᱹᱜ ᱥᱤᱨᱤᱭᱟᱞ ᱫᱚ ᱱᱟᱦᱟᱜ ᱯᱟᱲᱟᱜᱼᱟ᱾ ᱟᱪᱪᱷᱟ, ᱯᱟᱲᱟᱣ ᱢᱟ, ᱟᱞᱚᱢ ᱪᱤᱱᱛᱟᱹᱭᱟ, ᱦᱮᱸ᱾ ᱟᱫᱚ ᱡᱟᱹᱥᱛᱤ ᱠᱚᱫᱚ ᱠᱷᱟᱱ ᱟᱫᱚ ᱟᱞᱮ ᱠᱚᱦᱚᱸ᱾ ᱟᱹᱠᱲᱤ ᱯᱟᱹᱠᱲᱤ ᱡᱟᱦᱟᱸ ᱜᱮ ᱱᱟᱦᱟᱜ ᱢᱮᱱᱟᱜ ᱠᱚᱣᱟ ᱠᱩᱢᱟᱹᱝ ᱠᱩᱲᱤ ᱠᱚ ᱱᱟᱦᱟᱜ, ᱩᱱᱠᱩ ᱜᱮ ᱡᱩᱫᱤ ᱱᱟᱦᱟᱜ ᱠᱚ ᱥᱟᱢᱴᱟᱣ ᱥᱚᱡᱷᱮᱭᱟᱹᱧ ᱠᱷᱟᱱ ᱱᱟᱦᱟᱜ ᱯᱩᱨᱟᱹ ᱱᱟᱦᱟᱜ ᱤᱧ ᱢᱟᱠᱚᱲ ᱱᱟᱦᱟᱜ᱾ ᱴᱷᱤᱠ ᱜᱮᱭᱟ ᱛᱚᱵᱮ᱾ ᱟᱢᱟᱜ ᱫᱟᱠᱟ ᱫᱚ ᱨᱟᱲᱮᱡᱚᱜ ᱦᱚᱲ ᱠᱚ ᱠᱷᱚᱴᱟ ᱵᱟᱲᱟ᱾ ᱵᱟᱝ ᱜᱮ, ᱵᱟᱭ ᱨᱟᱲᱮᱡᱚᱜᱼᱟ ᱛᱮ᱾ ᱟᱨᱦᱚᱸ ᱨᱟᱲᱮᱡ ᱡᱚᱠᱷᱚᱱ ᱵᱟᱹᱦᱩ ᱮᱴᱟᱜᱤᱧ ᱟᱹᱜᱩ ᱦᱚᱪᱚᱭᱟ᱾ ᱟᱨᱦᱚᱸ ᱵᱟᱹᱧ ᱡᱚᱢᱟ, ᱟᱨᱦᱚᱸ ᱨᱟᱲᱮᱡᱚᱜ ᱠᱟᱱᱟ ᱟᱨᱦᱚᱸ᱾ ᱟᱯᱮ ᱫᱚ? ᱦᱟᱭ ᱜᱟᱭᱤᱡ, ᱱᱚᱰᱮ ᱰᱟᱹᱝᱨᱤ ᱡᱤᱞ ᱞᱮ ᱡᱚᱡᱚᱢ ᱠᱟᱱᱟ ᱱᱚᱜᱼᱚ ᱱᱚᱝᱠᱟ᱾ ᱨᱟᱥᱮ ᱪᱮᱠᱮᱱ ᱨᱟᱥᱮ᱾ ᱛᱚ ᱜᱟᱭᱤᱡ, ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧᱟ ᱟᱨ ᱥᱟᱵᱥᱠᱨᱟᱭᱤᱵ ᱫᱚ ᱵᱤᱞᱠᱩᱞ ᱩᱛᱟᱹᱨ ᱟᱞᱚ ᱯᱮ ᱦᱤᱲᱤᱧᱟ᱾ ᱥᱩᱠᱩᱱ ᱱᱚᱣᱟ ᱜᱮ᱾ ᱟᱹᱰᱤ ᱢᱚᱡᱟ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱛᱤᱱᱟᱹᱜ ᱢᱚᱡᱟ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱮᱠᱮᱱ ᱨᱟᱥᱮ ᱜᱮ ᱪᱮ ᱮᱠᱮᱱ ᱠᱩᱴᱤ ᱠᱚᱯᱮ ᱥᱟᱨᱮᱡ ᱟᱠᱟᱫᱼᱟ? ᱱᱮᱜᱼᱮ ᱱᱤᱝᱠᱟᱹ ᱮᱢ ᱟᱠᱟᱫ ᱞᱮᱭᱟ ᱠᱚ᱾ ᱵᱟᱝᱟ, ᱠᱩᱴᱤ ᱠᱚᱫᱚ ᱠᱚ ᱡᱚᱢ ᱪᱟᱵᱟ ᱠᱮᱫ ᱫᱚ᱾ ᱪᱮᱱᱮᱞ ᱠᱟᱹᱴᱤᱡ ᱥᱟᱵᱥᱠᱨᱟᱭᱤᱵ ᱦᱩᱭᱩᱜ ᱛᱟᱵᱚᱱᱟ ᱥᱮ᱾ ᱦᱳᱭ᱾